ᱛᱟᱭᱚᱢ ᱧᱤᱫᱟᱹ ᱵᱚᱞᱚ ᱠᱟᱛᱮ 21 ᱡᱚᱱ ᱦᱚᱲ ᱚᱸᱰᱮ ᱠᱤᱱ ᱜᱚᱡ ᱠᱮᱫ ᱠᱚᱣᱟ᱾ 21 ᱡᱚᱱ ᱦᱚᱲ ᱜᱚᱡ ᱠᱟᱛᱮ ᱠᱤᱱ ᱨᱩᱣᱟᱹᱲ ᱮᱱᱟ ᱟᱨ ᱩᱱᱠᱤᱱ ᱵᱟᱨᱭᱟ ᱛᱤᱨᱞᱟᱹ ᱦᱚᱯᱚᱱ ᱠᱤᱱ ᱵᱟᱧᱪᱟᱣ ᱠᱟᱛᱮ ᱠᱤᱱ ᱟᱹᱜᱩ ᱨᱩᱣᱟᱹᱲ ᱠᱮᱫ ᱠᱚᱣᱟ᱾ ᱛᱚ ᱚᱸᱰᱮ ᱦᱚᱨ ᱨᱮ ᱵᱟᱨᱭᱟ ᱟᱭᱳ ᱟᱨ ᱵᱟᱵᱟ ᱦᱚᱲ ᱠᱤᱱ ᱢᱮᱱ ᱠᱮᱜᱼᱟ, "ᱵᱟᱦ ᱠᱩᱲᱤ ᱨᱮ, ᱟᱹᱵᱤᱱ ᱞᱮᱠᱟᱱ ᱠᱩᱲᱤ ᱜᱤᱫᱽᱨᱟᱹ ᱫᱚ ᱟᱨ ᱫᱩᱱᱤᱭᱟᱹ ᱨᱮ ᱵᱟᱹᱱᱩᱜ ᱠᱚᱣᱟ᱾" ᱤᱱᱟᱹ ᱦᱤᱞᱳᱜ ᱠᱷᱚᱡᱟᱜ ᱚᱱᱟ ᱴᱨᱮᱱ ᱴᱮᱥᱚᱱ ᱧᱩᱛᱩᱢ ᱮᱱᱟ ᱵᱟᱦ ᱠᱩᱲᱤ ᱨᱮ ᱢᱮᱱᱛᱮ ᱴᱨᱮᱱ ᱴᱮᱥᱚᱱ ᱧᱩᱛᱩᱢ ᱮᱱᱟ᱾ ᱛᱚ ᱱᱤᱛᱚᱝ ᱫᱚ ᱚᱱᱟ ᱥᱟᱱᱛᱟᱲ ᱛᱮᱫᱚ ᱚᱱᱟ ᱫᱚ ᱵᱟᱦ ᱠᱩᱲᱤ ᱫᱚ ᱵᱟᱠᱚ ᱚᱞ ᱫᱟᱲᱮᱭᱟᱜᱼᱟ, ᱚᱱᱟ ᱤᱝᱞᱤᱥ ᱛᱮᱢᱟ ᱵᱟᱦ ᱠᱩᱲᱤ ᱵᱟᱠᱚ ᱚᱞ ᱫᱟᱲᱮᱭᱟᱜᱼᱟ, ᱚᱱᱟ ᱫᱚ ᱵᱟᱦ ᱠᱩᱲᱤ ᱜᱮ ᱦᱩᱭᱩᱜᱼᱟ᱾ ᱚᱱᱟ ᱠᱷᱟᱹᱛᱤᱨ ᱛᱮᱦᱮᱧ ᱚᱱᱟ ᱴᱨᱮᱱ ᱴᱮᱥᱚᱱ ᱧᱩᱛᱩᱢ ᱛᱟᱦᱮᱸᱭᱮᱱᱟ ᱵᱟᱦ ᱠᱩᱲᱤ ᱨᱮ᱾ ᱤᱱᱟᱹ ᱦᱤᱞᱳᱜ ᱠᱷᱚᱱ ᱟᱵᱚᱨᱮᱱ ᱡᱟᱦᱟᱸ ᱛᱤᱱᱟᱹᱜ ᱛᱤᱨᱞᱟᱹ ᱦᱚᱯᱚᱱ ᱠᱚ ᱛᱟᱦᱮᱸ ᱠᱟᱱᱟ, ᱡᱟᱦᱟᱸ ᱛᱤᱱᱟᱹᱜ ᱟᱵᱚᱨᱮᱱ ᱢᱟᱹᱡᱷᱤ ᱯᱟᱨᱜᱟᱱᱟ ᱵᱟᱵᱟ ᱠᱚᱠᱚ ᱛᱟᱦᱮᱸ ᱠᱟᱱᱟ, ᱤᱱᱟᱹ ᱦᱤᱞᱳᱜ ᱠᱷᱚᱱ ᱠᱚ ᱩᱭᱦᱟᱹᱨ ᱫᱚᱦᱚ ᱠᱮᱜᱼᱟ ᱠᱚ ᱡᱮ ᱟᱵᱚᱣᱟᱜ ᱦᱚᱸ ᱢᱤᱫᱴᱟᱝ ᱟᱹᱫᱤᱵᱟᱹᱥᱤ ᱫᱤᱵᱚᱥ ᱵᱚ ᱢᱟᱱᱟᱣᱟ ᱢᱮᱱᱛᱮ᱾ ᱛᱚ ᱟᱹᱰᱤ ᱡᱤᱞᱤᱧ ᱫᱚ ᱵᱟᱹᱞᱤᱧ ᱨᱚᱲᱟ, ᱡᱮ ᱱᱚᱣᱟ ᱨᱮᱭᱟᱜ ᱤᱛᱤᱦᱟᱥ ᱯᱟᱲᱦᱟᱣ ᱞᱮᱠᱷᱟᱱ ᱢᱤᱫᱴᱟᱝ ᱢᱚᱦᱟᱵᱷᱟᱨᱚᱛ ᱠᱷᱚᱱ ᱫᱚ ᱟᱨᱦᱚᱸ ᱢᱟᱨᱟᱝᱚᱜᱼᱟ, ᱟᱵᱚ ᱠᱷᱮᱨᱣᱟᱲ ᱵᱚᱝᱥᱚ ᱠᱚᱣᱟᱜ ᱱᱩᱱᱟᱹᱜ ᱞᱟᱜᱟᱜᱼᱟ᱾ ᱛᱚ ᱟᱹᱰᱤ ᱡᱤᱞᱤᱧ ᱵᱟᱝ ᱢᱮᱱ ᱠᱟᱛᱮ ᱠᱚᱢ ᱫᱷᱟᱨᱟ ᱠᱟᱛᱷᱟ ᱨᱮᱜᱮᱞᱤᱧ ᱛᱷᱩᱠᱟᱹᱢᱮᱜᱼᱟ᱾ ᱛᱚ ᱢᱤᱫᱴᱟᱝ ᱠᱟᱛᱷᱟ ᱱᱚᱰᱮᱧ ᱫᱚᱦᱚ ᱧᱚᱜ ᱦᱚᱴᱚ ᱠᱟᱜ ᱠᱟᱱᱟ, ᱢᱟᱱᱮ ᱱᱚᱣᱟ ᱫᱚ ᱟᱭᱳ ᱦᱚᱲ ᱠᱚ ᱞᱟᱹᱜᱤᱫ ᱛᱮᱜᱮ, ᱱᱚᱣᱟ ᱫᱚ ᱫᱷᱚᱨᱚᱢ ᱟᱨ ᱡᱮ ᱥᱚᱢᱟᱡᱽ ᱡᱤᱱᱤᱥ ᱫᱚ ᱵᱟᱝ ᱠᱟᱱᱟ᱾ ᱛᱮᱦᱮᱧ ᱱᱚᱣᱟ ᱡᱤᱱᱤᱥ ᱫᱚ ᱢᱤᱫᱴᱟᱝ ᱟᱭᱳ ᱦᱚᱲ ᱡᱮ ᱵᱟᱹᱦᱩ ᱠᱩᱲᱤ ᱢᱮᱲᱦᱮᱫ ᱥᱟᱠᱚᱢ ᱪᱮᱛᱟᱱ ᱨᱮᱭᱟᱜ ᱠᱟᱛᱷᱟ ᱱᱟᱜ ᱞᱟᱹᱭ ᱦᱚᱴᱚ ᱠᱟᱜ ᱠᱟᱱᱟ, ᱡᱮ ᱡᱩᱫᱤ ᱚᱱᱟ ᱵᱟᱵᱚᱱ ᱢᱚᱱᱮ ᱨᱮ ᱵᱟᱝ ᱜᱟᱱᱚᱜ ᱞᱮᱠᱟᱱ ᱠᱷᱟᱱ ᱚᱱᱟ ᱫᱚ ᱛᱚᱨᱠᱚ ᱨᱩᱣᱟᱹᱲᱤᱧ ᱯᱮ, ᱟᱨ ᱚᱠᱟᱨᱮ ᱡᱩᱫᱤ ᱵᱷᱩᱞ ᱠᱷᱟᱱ ᱚᱱᱟ ᱠᱷᱮᱢᱟ ᱤᱢᱟᱹᱧ ᱯᱮ᱾ ᱡᱮ ᱛᱮᱦᱮᱧ ᱢᱮᱲᱦᱮᱫ ᱥᱟᱠᱚᱢ ᱨᱮᱭᱟᱜ ᱢᱟᱱ ᱢᱚᱨᱡᱟᱫᱟ ᱫᱚ ᱪᱮᱫ ᱠᱟᱱᱟ? ᱟᱨ ᱢᱮᱲᱦᱮᱫ ᱥᱟᱠᱚᱢ ᱡᱟᱦᱟᱸ ᱛᱤᱱ ᱦᱤᱞᱳᱜ ᱜᱮ ᱟᱭᱳ ᱠᱚ ᱦᱚᱲ ᱠᱚᱯᱮ ᱵᱮᱱᱟᱣ ᱦᱚᱪᱚᱭ ᱠᱟᱢᱟᱨ ᱴᱷᱮᱱ, ᱟᱨ ᱵᱟᱠᱷᱟᱱ ᱯᱮ ᱠᱤᱨᱤᱧ ᱟᱹᱜᱩᱭ, ᱚᱱᱟ ᱫᱚ ᱧᱮᱞ ᱯᱮ ᱡᱮ ᱟᱵᱚᱣᱟᱜ ᱫᱚ ᱛᱟᱵᱚᱱ ᱥᱮᱫᱟᱭ ᱨᱮ ᱥᱚᱥᱱᱚᱜ ᱥᱟᱶᱛᱟ ᱨᱮᱱ ᱯᱤᱞᱪᱩ ᱜᱟᱲᱟᱢ ᱠᱚ, ᱚᱱᱟ ᱫᱚ ᱮᱭᱟᱭ ᱥᱤᱧ ᱮᱭᱟᱭ ᱧᱤᱫᱟᱹ ᱫᱩᱲᱩᱵ ᱠᱟᱛᱮ ᱨᱚᱜᱷᱩᱱᱟᱛᱷ ᱯᱚᱱᱰᱤᱛ ᱛᱮᱠᱚ ᱚᱱᱟ ᱜᱟᱯᱟᱞᱢᱟᱨᱟᱣ ᱵᱮᱱᱟᱣ ᱠᱟᱛᱮ ᱚᱱᱟ ᱫᱚᱠᱚ ᱵᱮᱱᱟᱣ ᱛᱮᱭᱟᱨ ᱟᱠᱟᱫᱼᱟ ᱡᱮ ᱟᱵᱚᱣᱟᱜ ᱢᱮᱲᱦᱮᱫ ᱥᱟᱠᱚᱢ ᱨᱮᱫᱚ ᱱᱚ ᱡᱟᱭᱜᱟ ᱨᱮ ᱜᱷᱟᱹᱭ ᱛᱟᱦᱮᱱᱟ᱾ ᱱᱚ ᱡᱟᱭᱜᱟ ᱨᱮ ᱜᱷᱟᱹᱭ ᱵᱟᱝ ᱛᱟᱦᱮᱱ ᱠᱷᱟᱱ ᱚᱱᱟ ᱫᱚ ᱵᱟᱝ ᱠᱟᱱᱟ᱾ ᱱᱚ ᱡᱟᱭᱜᱟ ᱨᱮ ᱜᱷᱟᱹᱭ ᱛᱟᱦᱮᱱ ᱢᱟ ᱯᱮᱭᱟ ᱠᱟᱛᱮ᱾ ᱚᱱᱟ ᱯᱮᱭᱟ ᱨᱮᱭᱟᱜ ᱫᱚ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱫᱷᱚᱨᱚᱢ ᱫᱟᱲᱮ, ᱢᱤᱫᱴᱟᱝ ᱫᱚ ᱦᱩᱭᱩᱜ ᱠᱟᱱᱟ ᱡᱤᱛᱟᱹ ᱫᱟᱲᱮ, ᱟᱨ ᱢᱤᱫᱴᱟᱝ ᱫᱚ ᱦᱩᱭᱩᱜ ᱠᱟᱱᱟ ᱥᱟᱶᱛᱟ ᱫᱟᱲᱮ᱾ ᱟᱨ ᱮᱭᱟᱭ ᱜᱚᱴᱟ ᱨᱮᱭᱟᱜ ᱫᱟᱲᱮ ᱫᱚ ᱦᱩᱭᱩᱜ ᱠᱟᱱᱟ, ᱚᱱᱟ ᱮᱭᱟᱭ ᱡᱟᱭᱜᱟ ᱨᱮ ᱡᱟᱦᱟᱱᱟᱜ ᱜᱷᱟᱹᱭ ᱠᱚᱜ ᱠᱟᱱᱟ, ᱚᱱᱟ ᱢᱤᱫᱴᱟᱝ ᱫᱚ ᱦᱩᱭᱩᱜ ᱠᱟᱱᱟ ᱱᱟᱜ ᱥᱤᱧ ᱟᱨ ᱧᱤᱫᱟᱹ, ᱚᱱᱟ ᱵᱟᱨᱭᱟ ᱦᱩᱭᱱᱟ᱾ ᱟᱨ ᱮᱭᱟᱭ ᱜᱚᱴᱟᱝ ᱫᱚ ᱦᱩᱭᱩᱜ ᱠᱟᱱᱟ ᱟᱵᱚᱨᱮᱱ ᱡᱟᱦᱟᱱᱟᱜ ᱱᱚᱜᱼᱚᱭ ᱛᱟᱵᱚᱱᱟ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱟᱱᱛᱟᱲ ᱛᱮ ᱢᱮᱱ ᱞᱮᱠᱷᱟᱱ ᱚᱱᱟ ᱵᱟᱵᱚᱱ ᱵᱩᱡᱷᱟᱹᱣ ᱫᱟᱲᱮᱭᱟᱜᱼᱟ ᱵᱚᱱ᱾ ᱱᱚᱣᱟ ᱮᱭᱟᱭ ᱜᱚᱴᱟ ᱟᱨ ᱦᱟᱱᱟ ᱵᱟᱨᱭᱟ, ᱮᱱᱠᱷᱟᱱ ᱫᱚ ᱱᱚ ᱡᱟᱭᱜᱟ ᱨᱮ ᱡᱟᱦᱟᱸ ᱜᱷᱟᱹᱭ ᱠᱚ ᱚᱱᱟ ᱵᱚᱱ ᱠᱤᱨᱤᱧᱟ᱾ ᱟᱨ ᱚᱱᱟ ᱠᱷᱚᱱ ᱵᱟᱝᱠᱷᱟᱱ ᱫᱚ ᱚᱱᱟ ᱫᱚ ᱵᱟᱝ ᱠᱟᱱᱟ ᱟᱵᱚᱣᱟᱜ, ᱚᱱᱟ ᱫᱚ ᱵᱟᱠᱷᱟᱱ ᱟᱵᱚᱣᱟᱜ ᱫᱚᱵᱚᱱ ᱢᱮᱱᱟ ᱚᱞᱪᱤᱠᱤ ᱨᱮ ᱢᱤᱫᱴᱟᱝ ᱠᱤᱛᱟᱹᱵ ᱢᱮᱱᱟᱜᱼᱟ, ᱡᱟᱦᱟᱸ ᱦᱤᱞᱳᱜ ᱜᱮ ᱟᱵᱚᱨᱮᱱ ᱜᱚᱢᱠᱮ ᱠᱚ ᱡᱟᱦᱟᱸᱭ ᱠᱚ ᱢᱮᱱᱟᱜ ᱠᱟᱱᱟ ᱠᱚ, ᱢᱟᱪᱮᱫ ᱠᱚ, ᱩᱱᱠᱩ ᱠᱩᱞᱤ ᱠᱚᱯᱮ ᱡᱮ ᱚᱱᱟ ᱢᱮᱲᱦᱮᱫ ᱥᱟᱠᱟᱢ ᱫᱚ ᱛᱤᱱᱟᱹᱜ ᱡᱟᱭᱜᱟ ᱨᱮᱠᱚ ᱜᱟᱨᱟ ᱟᱨ ᱛᱤᱱᱟᱹᱜ ᱡᱟᱭᱜᱟ ᱨᱮ ᱚᱱᱟ ᱜᱟᱨ ᱛᱟᱦᱮᱸ ᱠᱚᱜᱼᱟ᱾ ᱛᱚ ᱱᱤᱱᱟᱹᱜ ᱠᱟᱛᱷᱟ ᱢᱮᱱ ᱠᱟᱛᱮ ᱟᱹᱰᱤ ᱡᱤᱞᱤᱧ ᱵᱟᱝ ᱨᱚᱲ ᱠᱟᱛᱮ ᱠᱟᱛᱷᱟ ᱫᱚ ᱱᱤᱱᱟᱹᱜ ᱨᱮᱜᱮᱧ ᱛᱷᱩᱠᱟᱹᱢᱮᱜᱼᱟ᱾ ᱡᱚᱦᱟᱨ᱾